ᱟᱪᱪᱷᱟ ᱢᱟᱥᱮ ᱵᱤᱴᱤ ᱢᱟ, ᱚᱱᱟ ᱪᱮᱫ ᱚᱞ ᱟᱠᱟᱱᱟ ᱯᱟᱲᱦᱟᱣ ᱢᱮ, ᱚᱠᱟ ᱞᱮᱠᱟᱢ ᱴᱤᱭᱩᱥᱚᱱᱚᱜ ᱠᱟᱱᱟᱧ ᱧᱮᱞᱮᱫ ᱢᱮᱭᱟ ᱢᱟ᱾ MAHINDRA᱾ Tractor. Tractor. ᱵᱟᱭ ᱵᱟᱲᱟᱭ ᱯᱟᱲᱦᱟᱜ᱾ ᱚᱠᱚᱭ ᱢᱟᱥᱴᱟᱨ ᱱᱟ ᱱᱚᱝᱠᱟ ᱫᱚ ᱯᱟᱲᱦᱟᱣ ᱢᱮᱭᱟᱭ? ᱱᱚᱝᱠᱟ ᱯᱟᱲᱦᱟᱣ ᱩᱛᱟᱹᱨ ᱠᱮᱫ ᱫᱚ ᱯᱩᱨᱟᱹ, ᱵᱟᱵᱟ ᱨᱮ᱾ Hi guys. Hi guys. ᱧᱮᱞᱮᱫ ᱠᱚᱣᱟ ᱡᱷᱚᱛᱚ ᱡᱚᱱᱤ ᱥᱤᱝ᱾ ᱡᱚᱱᱤ ᱥᱤᱝ, ᱟᱨ ᱱᱩᱭ ᱫᱚ ᱢᱤᱭᱟ ᱠᱷᱤᱞᱟᱯᱷᱟ ᱠᱟᱱᱟᱭ᱾ ᱢᱤᱭᱟ ᱠᱷᱟᱞᱤᱯᱷᱟ᱾ ᱵᱟᱲᱟᱭ ᱜᱮ᱾ ᱵᱤᱥᱮᱥ ᱢᱟ ᱵᱟᱢ ᱞᱟᱹᱭ ᱞᱮᱫ ᱫᱚ᱾ ᱟᱢ ᱫᱚᱢ ᱪᱤᱞᱤ ᱠᱟᱱᱟ? ᱱᱩᱭ ᱫᱚ ᱢᱟᱢᱩ 150 ᱵᱟᱞᱟ ᱠᱟᱱᱟᱭ᱾ 150 ᱴᱟᱠᱟ ᱵᱟᱞᱟ ᱠᱟᱱᱟᱭ᱾ 150 ᱴᱟᱠᱟ ᱛᱮ ᱡᱚᱛᱚ ᱠᱤᱪᱷᱩ ᱦᱩᱭᱩᱜᱼᱟ᱾ 5 ᱴᱟᱠᱟ ᱛᱮ ᱦᱩᱭᱩᱜᱼᱟ ᱤᱧ ᱫᱚ᱾ 5 ᱴᱟᱠᱟ ᱛᱮ᱾ ᱯᱷᱤᱨᱤ ᱛᱮ ᱦᱩᱭᱩᱜ ᱵᱟᱝᱟ᱾ ᱯᱷᱤᱨᱤ ᱛᱮ ᱵᱟᱝ ᱦᱩᱭᱩᱜᱼᱟ, ᱱᱩᱭ ᱴᱷᱮᱱ ᱫᱚ ᱵᱟᱭ, ᱵᱚᱞᱮ ᱵᱟᱭ ᱤᱫᱤᱭᱟ ᱱᱩᱭ᱾ ᱡᱟᱦᱟᱸ ᱧᱮᱞᱚᱜ ᱠᱟᱱᱟ ᱱᱩᱭ ᱫᱚ᱾ ᱟᱪᱪᱷᱟ, ᱴᱷᱤᱠ ᱜᱮᱭᱟ, ᱫᱮᱞᱟ᱾ ᱯᱷᱤᱨᱤ ᱛᱮ ᱦᱚᱸ ᱠᱷᱟᱱ ᱵᱟᱝ, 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 ᱵᱟᱝ᱾ ᱵᱟᱝ ᱪᱟᱞᱟᱜᱼᱟ᱾ ᱠᱟᱱᱴᱮᱱ ᱯᱮ ᱜᱟᱭᱤᱥ᱾ ᱟᱯᱮ ᱱᱟ᱾ 10ᱴᱤ ᱦᱮᱨᱮᱞ ᱠᱚ ᱟᱠᱚ ᱢᱮᱱ ᱫᱟᱠᱚ ᱪᱚᱯᱚᱠ ᱢᱮ᱾ ᱵᱟᱝ ᱪᱚᱯᱚᱠ ᱠᱷᱟᱱ ᱨᱤᱝ ᱱᱟ᱾ ᱪᱚᱯᱚᱠ ᱛᱟᱭ᱾ ᱪᱚᱯᱚᱠ ᱪᱷᱩᱫᱤ ᱱᱟ ᱵᱮ᱾ ᱩᱱᱤ ᱪᱮᱱ ᱞᱟᱜᱟ ᱞᱟᱜᱟ ᱛᱮ ᱦᱤᱡᱩᱜ ᱠᱟᱱᱟ᱾ ᱵᱷᱟᱜᱟᱣ ᱠᱟᱱᱟ᱾ ᱵᱟᱭ ᱵᱷᱟᱜᱟᱣ ᱠᱟᱱᱟ, ᱪᱚᱯᱚᱠ ᱪᱷᱩᱫᱤ ᱠᱟᱱ ᱛᱟᱦᱮᱱᱟ᱾ ᱵᱟᱭ ᱪᱚᱯᱚᱠ ᱪᱷᱩᱫᱤ᱾ ᱛᱟᱭ ᱨᱮ ᱫᱤᱭᱳ ᱜᱟᱭᱤᱥ, ᱛᱟᱛᱮ ᱦᱤᱡᱩᱜ ᱯᱮ, ᱵᱟᱧᱪᱟᱣ ᱯᱮ ᱜᱟᱭᱤᱥ, ᱵᱟᱧᱪᱟᱣ᱾ ᱟᱨᱮ ᱞᱟᱜᱟ ᱤᱫᱤ ᱠᱟᱱᱟ ᱠᱚ᱾ ᱩᱱᱠᱩ ᱠᱚ ᱨᱮᱯ ᱜᱚᱫᱤᱧᱟ ᱜᱟᱭᱤᱥ᱾ ᱨᱮᱯ ᱜᱚᱫᱤᱧᱟ ᱠᱚ᱾